ᱨᱚᱵᱤᱞᱟᱞ ᱦᱟᱸᱥᱫᱟ ᱠᱟᱛᱮ ᱵᱚᱱ ᱥᱟᱨᱦᱟᱣ ᱠᱤᱱᱟ᱾ ᱟᱠᱷᱲᱟ ᱠᱚ ᱱᱚᱣᱟ ᱛᱟᱭᱚᱢ ᱨᱮ ᱟᱨ ᱵᱟᱨᱭᱟ ᱯᱮᱭᱟ ᱦᱮᱱᱟᱜ ᱟᱠᱟᱫ ᱛᱮ, ᱟᱫᱚ ᱱᱟᱥᱮ ᱤᱧ ᱨᱚᱵᱤᱞᱟᱞ ᱦᱟᱸᱥᱫᱟ ᱩᱱᱤ ᱠᱟᱱ ᱜᱤᱭᱟᱹᱧ, ᱡᱟᱦᱟᱸ ᱫᱚ ᱱᱚᱜᱼᱚᱭ ᱱᱤᱛᱚᱜ ᱵᱚᱱ ᱧᱮᱞ ᱮᱫᱟ, ᱦᱟᱱᱮ ᱯᱳᱥᱴᱟᱨ ᱨᱮ ᱪᱚᱴ ᱨᱮ ᱚᱞ ᱟᱠᱟᱫ ᱵᱚᱱ ᱚᱞ ᱪᱤᱠᱤ᱾ ᱚᱱᱟ ᱚᱞ ᱪᱤᱠᱤ ᱨᱮᱱᱟᱜ ᱡᱳᱨ ᱥᱳᱨ ᱵᱤᱨᱳᱫᱷ ᱚᱠᱟᱨᱮ ᱦᱩᱭᱩᱜ ᱠᱟᱱᱟ, ᱥᱟᱱᱟᱢ ᱦᱚᱲ ᱯᱮ ᱵᱟᱲᱟᱭ ᱜᱮᱭᱟ, ᱟᱨ ᱚᱱᱟ ᱫᱚ ᱦᱩᱭᱩᱜ ᱠᱟᱱᱟ ᱫᱩᱢᱠᱟ᱾ ᱚᱱᱟ ᱮᱥᱵᱤ ᱠᱚᱞᱮᱡᱽ ᱨᱮᱱ ᱥᱴᱩᱰᱮᱱᱴ ᱠᱟᱱ ᱜᱤᱭᱟᱹᱧ, ᱟᱨ ᱚᱱᱟ ᱮᱥᱵᱤ ᱠᱚᱞᱮᱡᱽ ᱨᱮᱱ ᱥᱴᱩᱰᱮᱱᱴ ᱥᱟᱶᱛᱮ ᱡᱟᱦᱟᱸᱭ ᱯᱨᱚᱯᱷᱮᱥᱚᱨ ᱠᱚ ᱵᱤᱨᱳᱫᱷ ᱮᱫᱟ, ᱩᱱᱠᱩ ᱡᱟᱦᱟᱸ ᱥᱩᱨ ᱥᱩᱯᱩᱨ ᱨᱮᱠᱚ ᱛᱟᱦᱮᱱ ᱠᱟᱱᱟ, ᱚᱱᱟ ᱟᱲᱮ ᱨᱮᱜᱮ ᱤᱧᱟᱹᱜ ᱦᱚᱸ ᱚᱲᱟᱜ ᱢᱮᱱᱟᱜᱼᱟ, ᱩᱱᱠᱩᱣᱟᱜ ᱥᱩᱨ ᱨᱮᱜᱮ ᱤᱧᱟᱹᱜ ᱨᱩᱢ ᱢᱮᱱᱟᱜᱼᱟ᱾ ᱟᱨ ᱦᱮᱸ, ᱩᱱᱠᱩ ᱠᱚ ᱞᱟᱹᱭᱟᱜ ᱠᱟᱱᱟ ᱚᱞ ᱪᱤᱠᱤ ᱫᱚ ᱚᱵᱮᱭᱜᱟᱱᱤᱠ ᱜᱮᱭᱟ᱾ ᱡᱚᱠᱷᱚᱱ ᱜᱮ ᱱᱚᱣᱟ ᱤᱫᱤ ᱠᱟᱛᱮ ᱩᱱᱠᱩ ᱠᱚ ᱵᱤᱨᱳᱫᱷ ᱠᱮᱫᱟ, ᱟᱯᱮᱧ ᱞᱟᱹᱭ ᱟᱯᱮᱭᱟ, ᱭᱟ ᱵᱷᱤᱰᱤᱭᱳ ᱠᱚᱨᱮ ᱯᱮ ᱧᱮᱞ ᱟᱠᱟᱫ ᱜᱮᱭᱟ ᱯᱟᱥᱮᱡ ᱪᱚ, ᱨᱚᱵᱤᱞᱟᱞ ᱦᱟᱸᱥᱫᱟ ᱤᱭᱩᱴᱩᱵ ᱪᱮᱱᱮᱞ ᱨᱮ 3.5 ᱞᱟᱠᱷ ᱴᱟᱠᱟ ᱚᱞ ᱪᱤᱠᱤ ᱡᱩᱫᱤ ᱡᱟᱦᱟᱸᱭ ᱤᱧ ᱥᱟᱢᱟᱝ ᱨᱮ ᱚᱵᱮᱭᱜᱟᱱᱤᱠ ᱮ ᱥᱤᱫᱷ ᱫᱟᱲᱮᱭᱟᱜᱼᱟ, ᱯᱷᱟᱨᱥᱴ ᱯᱨᱟᱭᱤᱡᱽ 1.5 ᱞᱟᱠᱷ ᱴᱟᱠᱟ, ᱥᱮᱠᱮᱱᱰ ᱯᱨᱟᱭᱤᱡᱽ 1 ᱞᱟᱠᱷ ᱴᱟᱠᱟ ᱧᱟᱢᱟ ᱟᱨ ᱛᱷᱟᱨᱰ ᱯᱨᱟᱭᱤᱡᱽ 50,000 ᱴᱟᱠᱟ᱾ ᱢᱮᱱᱠᱷᱟᱱ ᱡᱟᱦᱟᱸ ᱫᱩᱢᱠᱟ ᱨᱮᱱ ᱦᱚᱲ ᱞᱟᱭᱤᱱ ᱨᱮᱠᱚ ᱞᱟᱜᱟᱜ ᱠᱟᱱ ᱛᱟᱦᱮᱱᱟ, ᱚᱞ ᱪᱤᱠᱤ ᱢᱩᱨᱫᱟᱵᱟᱫ, ᱢᱩᱨᱫᱟᱵᱟᱫ, ᱚᱞ ᱪᱤᱠᱤ ᱵᱟᱝ ᱢᱚᱡᱟ, ᱨᱚᱵᱤᱞᱟᱞ ᱥᱟᱢᱱᱮ ᱨᱮᱫᱚ ᱵᱟᱠᱚ ᱦᱮᱡ ᱫᱟᱲᱮᱭᱟᱫᱟ᱾ ᱟᱨᱮ ᱵᱚᱭᱦᱟ ᱠᱚ, ᱤᱧ ᱢᱟ ᱚᱱᱟᱧ ᱢᱮᱛᱟ ᱠᱚ ᱠᱟᱱᱟ, ᱟᱯᱮ ᱡᱩᱫᱤ ᱫᱷᱚᱨᱚᱢ ᱯᱚᱨᱤᱵᱚᱨᱛᱚᱱ ᱠᱮᱫᱟ ᱯᱮ, ᱡᱟᱦᱟᱸᱭ ᱡᱩᱫᱤ ᱫᱷᱚᱨᱚᱢ ᱯᱚᱨᱤᱵᱚᱨᱛᱚᱱ ᱦᱚᱲ ᱦᱚᱸ ᱢᱮᱱᱟᱜ ᱠᱚᱣᱟ, ᱟᱞᱚ ᱯᱮ ᱨᱟᱸᱜᱟᱜ ᱛᱟᱵᱚᱱᱟ, ᱢᱮᱱᱠᱷᱟᱱ ᱤᱧᱟᱹᱜ ᱴᱟᱨᱜᱮᱴ ᱫᱚ ᱚᱱᱟ ᱠᱟᱱ ᱜᱮᱭᱟ᱾ ᱟᱨ ᱤᱧᱤᱧ ᱵᱟᱲᱟᱭᱟ ᱩᱱᱠᱩ ᱵᱟᱠᱚ ᱦᱤᱡᱩᱜᱼᱟ ᱱᱚᱰᱮ᱾ ᱢᱮᱛᱟ ᱠᱚ ᱠᱟᱱᱟ, ᱡᱩᱫᱤ ᱫᱷᱚᱨᱚᱢ ᱯᱮ ᱯᱚᱨᱤᱵᱚᱨᱛᱚᱱ ᱠᱮᱫᱟ, ᱚᱱᱟ ᱠᱷᱟᱹᱛᱤᱨ ᱚᱞ ᱪᱤᱠᱤ ᱯᱮ ᱵᱤᱨᱳᱫᱷ ᱮᱫᱟ ᱥᱮ? 2 ᱫᱤᱱ ᱞᱟᱹᱜᱤᱫ ᱢᱩᱨᱢᱩ, ᱴᱩᱰᱩ, ᱵᱟᱥᱠᱮ, ᱥᱚᱨᱮᱱ ᱵᱟᱹᱜᱤ ᱞᱟᱜᱟᱭ ᱯᱮ᱾ 2 ᱫᱤᱱ ᱞᱟᱹᱜᱤᱫ ᱮᱥᱴᱤ ᱠᱮᱴᱮᱜᱚᱨᱤ ᱥᱟᱨᱴᱤᱯᱷᱤᱠᱮᱴ ᱟᱞᱚ ᱯᱮ ᱵᱮᱱᱟᱣ ᱞᱟᱜᱟᱭᱟ, ᱛᱚᱵᱮ ᱮᱱᱟᱝ ᱯᱮ ᱵᱩᱡᱷᱟᱹᱣᱟ ᱛᱤᱱᱟᱹᱜ ᱫᱟᱜ ᱨᱮᱱ ᱦᱟᱹᱠᱩ ᱠᱟᱱᱟ᱾ ᱥᱟᱹᱨᱤ ᱠᱟᱛᱷᱟ ᱠᱟᱱᱟ ᱥᱮ ᱵᱟᱝ? ᱥᱟᱱᱛᱟᱞᱤ ᱵᱷᱟᱥᱟ, ᱟᱨᱮ ᱵᱚᱭᱦᱟ ᱠᱚ, ᱡᱟᱦᱟᱸ ᱥᱟᱱᱛᱟᱞᱤ ᱵᱷᱟᱥᱟ ᱞᱟᱹᱜᱤᱫ ᱛᱮ ᱡᱩᱫᱤ ᱢᱟᱱ ᱞᱤᱭᱟ ᱱᱤᱛᱚᱜ ᱨᱟᱸᱪᱤ ᱯᱮ ᱪᱟᱞᱟᱣ ᱟᱠᱟᱱ ᱜᱮᱭᱟ ᱥᱟᱱᱟᱢ ᱦᱚᱲ, ᱨᱟᱸᱪᱤ ᱨᱮᱱᱟᱜ ᱨᱮᱞᱣᱮ ᱥᱴᱮᱥᱚᱱ ᱜᱮᱴ ᱨᱮᱯᱮ ᱩᱰᱩᱠᱚᱜᱼᱟ, ᱚᱸᱰᱮ ᱠᱚ ᱚᱞ ᱟᱠᱟᱫᱟ ᱡᱚᱦᱟᱨ᱾ ᱢᱮᱱᱠᱷᱟᱱ ᱚᱱᱟ ᱡᱚᱦᱟᱨ ᱪᱮᱫ ᱛᱮ ᱚᱞ ᱟᱠᱟᱱᱟ? ᱡᱚᱦᱟᱨ ᱫᱚ ᱫᱮᱣᱱᱟᱜᱽᱨᱤ ᱛᱮ ᱚᱞ ᱟᱠᱟᱱᱟ᱾ ᱪᱮᱫ ᱵᱷᱟᱥᱟ ᱨᱮᱱᱟᱜ ᱠᱟᱱᱟ? ᱚᱠᱚᱭᱟᱜ ᱠᱟᱱᱟ? ᱟᱵᱚᱣᱟᱜ ᱠᱟᱱᱟ᱾ ᱟᱵᱚᱣᱟᱜ ᱜᱮ ᱵᱟᱹᱱᱩᱜᱼᱟ᱾ ᱮᱱᱟᱝ ᱜᱮ ᱟᱵᱚᱨᱮᱱ ᱢᱟᱱᱚᱛᱟᱱ ᱢᱚᱝᱜᱚᱞ ᱢᱟᱹᱡᱷᱤ ᱜᱚᱢᱠᱮ ᱛᱟᱹᱠᱤᱱ ᱠᱤᱱ ᱞᱟᱹᱭ ᱠᱮᱫᱟ, ᱡᱟᱦᱟᱸ ᱯᱚᱭᱥᱟ, ᱡᱟᱦᱟᱸ ᱵᱚᱱ ᱞᱟᱹᱭᱟᱜ ᱠᱟᱱᱟ ᱱᱚᱣᱟ ᱜᱮ ᱛᱟᱵᱚᱱ ᱥᱟᱱᱟᱢᱟᱜ, ᱚᱱᱟ ᱯᱚᱭᱥᱟ ᱨᱮ ᱟᱵᱚ ᱚᱞ ᱪᱤᱠᱤ ᱛᱮ ᱚᱞ ᱟᱠᱟᱱᱟ ᱪᱮᱠᱟ? ᱚᱱᱟ ᱞᱟᱹᱜᱤᱫ ᱛᱮ ᱱᱤᱛᱚᱜ ᱵᱚᱱ ᱞᱟᱹᱲᱦᱟᱹᱭ ᱠᱟᱱᱟ ᱪᱮᱠᱟ? ᱚᱱᱟ ᱠᱷᱟᱹᱛᱤᱨ ᱤᱧ ᱢᱮᱱᱟ, ᱢᱤᱥᱤ ᱠᱚ, ᱪᱟᱸᱫᱚ ᱵᱟᱨᱟᱵᱟᱨᱤ ᱜᱚ ᱵᱟᱵᱟ ᱠᱚ, ᱦᱤᱡᱩᱜ ᱠᱟᱱ ᱫᱤᱱ ᱨᱮᱫᱚ ᱡᱟᱦᱟᱸ 100 ᱵᱚᱪᱷᱚᱨ ᱯᱟᱨᱚᱢᱮᱱᱟ, ᱱᱤᱛ ᱦᱟᱹᱵᱤᱡ ᱛᱮᱦᱚᱸ ᱚᱠᱚᱭ ᱦᱚᱸ ᱨᱟᱡᱽ ᱵᱷᱟᱥᱟ ᱨᱮ ᱞᱤᱯᱤ ᱞᱮᱠᱟᱛᱮ ᱵᱟᱠᱚ ᱮᱢ ᱟᱠᱟᱫ ᱵᱚᱱᱟ᱾ ᱱᱚᱣᱟ ᱥᱟᱹᱨᱤ ᱠᱟᱛᱷᱟ᱾ ᱱᱤᱛ ᱦᱚᱸ ᱫᱩᱢᱠᱟ ᱨᱮᱱᱟᱜ ᱨᱮᱞᱣᱮ ᱥᱴᱮᱥᱚᱱ ᱨᱮ ᱡᱩᱫᱤ ᱟᱞᱮ ᱫᱤᱱ ᱨᱟᱛ ᱮᱠ ᱠᱟᱛᱮ ᱞᱮ ᱚᱞ ᱦᱚᱪᱚ ᱠᱮᱫᱟ ᱚᱞ ᱪᱤᱠᱤ, ᱫᱚᱥᱟᱨ ᱦᱤᱞᱳᱜ ᱱᱟ ᱧᱤᱫᱟᱹ ᱵᱷᱤᱛᱨᱤ ᱛᱮᱜᱮ ᱰᱩᱢᱠᱟ ᱠᱮᱫᱟ ᱠᱚ, ᱫᱚ ᱵᱚᱫᱚᱞ ᱠᱚ ᱰᱚ ᱠᱟᱫᱟ᱾ ᱟᱫᱚᱧ ᱢᱮᱛᱟᱣ ᱠᱚ ᱠᱟᱱᱟ, ᱮ ᱞᱮᱞᱦᱟ, ᱡᱩᱫᱤ ᱫᱚ ᱵᱚᱫᱚᱞᱮᱢ ᱰᱚ ᱠᱮᱫᱟ, ᱞᱤᱯᱤ ᱢᱟ ᱵᱟᱢ ᱪᱮᱫ ᱞᱮᱫᱟ, ᱟᱫᱚ ᱪᱤᱠᱟᱢ ᱞᱟᱹᱭᱟᱹᱧᱟ ᱡᱮ ᱢᱮᱱᱛᱮ ᱟᱢ ᱫᱚ ᱚᱱᱟ ᱫᱚ ᱥᱟᱱᱛᱷᱟᱞᱤᱭᱟᱜ ᱠᱟᱱᱟ? ᱞᱟᱹᱭ ᱠᱟᱱᱟ ᱠᱚ, ᱵᱟᱝ, ᱱᱚᱣᱟ ᱫᱚ ᱥᱟᱱᱛᱷᱟᱞᱤᱭᱟᱜ ᱠᱟᱱᱟ᱾ ᱥᱟᱱᱛᱷᱟᱞᱤ ᱞᱟᱹᱜᱤᱫ ᱛᱮᱫᱚ ᱥᱟᱱᱛᱷᱟᱞᱤ ᱟᱵᱚᱣᱟᱜ ᱞᱤᱯᱤ ᱢᱮᱱᱟᱜ ᱛᱟᱵᱚᱱᱟ, ᱟᱵᱚᱣᱟᱜ ᱪᱤᱠᱤ ᱢᱮᱱᱟᱜ ᱛᱟᱵᱚᱱᱟ᱾ ᱟᱵᱚᱣᱟᱜ ᱪᱤᱠᱤ ᱤᱫᱤ ᱠᱟᱛᱮ ᱡᱩᱫᱤ ᱵᱟᱵᱚᱱ ᱞᱟᱦᱟᱭᱟ, ᱟᱵᱚᱣᱟᱜ ᱪᱤᱠᱤ ᱜᱮ ᱵᱟᱝᱵᱚᱱ ᱵᱟᱧᱪᱟᱣᱟ, ᱮᱱᱠᱷᱟᱱ ᱪᱮᱫ ᱞᱟᱹᱜᱤᱫ? ᱦᱩᱞᱜᱟᱹᱨᱤᱭᱟᱹ ᱵᱟᱵᱟ ᱥᱤᱫᱩ ᱠᱟᱹᱱᱦᱩ ᱛᱟᱠᱚ ᱠᱚ ᱢᱮᱱ ᱦᱚᱴᱚ ᱞᱮᱫᱟ, ᱚᱛ ᱦᱟᱥᱟ ᱞᱟᱹᱜᱤᱫ, ᱢᱤᱦᱩ ᱢᱮᱨᱚᱢ ᱞᱟᱹᱜᱤᱫ, ᱮᱨᱟ ᱦᱚᱯᱚᱱ ᱞᱟᱹᱜᱤᱫ ᱨᱚᱯᱷᱟ ᱠᱚᱣᱟ ᱵᱚᱱ, ᱦᱩᱞ ᱜᱮᱭᱟ ᱵᱚᱱ᱾ ᱢᱮᱱᱠᱷᱟᱱ ᱚᱱᱟ ᱫᱩᱢᱠᱟ ᱨᱮᱱ ᱦᱚᱲ ᱡᱩᱫᱤ ᱩᱱᱟᱹᱜ ᱡᱟᱜᱽᱨᱩᱠ ᱢᱮᱱᱟᱜ ᱠᱚᱣᱟ ᱥᱮ ᱩᱱᱠᱩ ᱯᱨᱚᱯᱷᱮᱥᱚᱨ ᱡᱟᱦᱟᱸᱭ ᱠᱚ ᱞᱟᱹᱭ ᱠᱟᱱᱟ ᱡᱮ ᱢᱮᱱᱛᱮ ᱚᱞ ᱪᱤᱠᱤ ᱫᱚ ᱵᱟᱝ ᱥᱟᱹᱦᱤᱭᱟ, ᱟᱯᱮ ᱞᱟᱹᱭ ᱠᱟᱛᱮ ᱟᱥᱪᱚᱨᱭᱚ ᱯᱮ ᱵᱩᱡᱷᱟᱹᱣᱟ᱾ ᱯᱟᱥᱮᱡ ᱪᱚ ᱢᱤᱫ ᱜᱷᱟᱹᱲᱤ ᱵᱷᱟᱵᱽᱱᱟ ᱯᱮ ᱵᱩᱡᱷᱟᱹᱣᱟ᱾ ᱜᱚᱜᱚ ᱦᱚᱲᱟᱜ ᱴᱟᱭᱴᱮᱞ ᱫᱚ ᱢᱮᱱᱟᱜ ᱛᱟᱠᱚᱣᱟ ᱢᱩᱨᱢᱩ, ᱴᱩᱰᱩ, ᱵᱟᱥᱠᱮ, ᱟᱨ ᱵᱟᱵᱟ ᱦᱚᱲᱟᱜ ᱫᱚ ᱦᱮᱱᱟᱜ ᱛᱟᱠᱚᱣᱟ ᱟᱱᱥᱟᱨᱤ, ᱵᱟᱵᱟ ᱦᱚᱲᱟᱜ ᱫᱚ ᱦᱮᱱᱟᱜ ᱛᱟᱠᱚᱣᱟ ᱠᱩᱢᱟᱨ᱾ ᱚᱱᱟ ᱪᱤᱠᱟᱹᱭᱮᱱᱟ? ᱟᱨᱮ ᱵᱚᱭᱦᱟ, ᱩᱱᱟᱹᱜ ᱡᱩᱫᱤ ᱡᱟᱜᱽᱨᱩᱠ ᱢᱮᱱᱟᱜ ᱯᱮᱭᱟ, ᱟᱯᱮᱭᱟᱜ ᱛᱷᱟᱹᱨᱤ ᱫᱟᱠᱟ ᱠᱚ ᱡᱚᱡᱚᱢ ᱠᱟᱱᱟ, ᱩᱱᱠᱩ ᱵᱟᱨᱮᱛᱮ ᱠᱟᱹᱴᱤᱡ ᱜᱤᱫᱽᱨᱟᱹ, ᱠᱚᱞᱮᱡᱽ ᱨᱮᱱ ᱠᱚᱲᱟ ᱠᱩᱲᱤ ᱯᱮ ᱤᱫᱤᱭᱮᱫ ᱠᱚᱣᱟ ᱚᱞ ᱪᱤᱠᱤ ᱵᱤᱨᱳᱫᱷ, ᱛᱚᱵᱮ ᱚᱱᱟ ᱠᱚ ᱤᱫᱤ ᱠᱟᱛᱮ ᱵᱟᱯᱮ ᱤᱫᱤ ᱠᱮᱠᱚ? ᱡᱷᱟᱲᱠᱷᱚᱸᱰ ᱨᱮ ᱞᱟᱹᱭ ᱯᱮ, ᱪᱮᱫ ᱡᱤᱱᱤᱥ ᱨᱮᱱᱟᱜ ᱠᱟᱹᱢᱤ ᱦᱮᱱᱟᱜᱼᱟ? ᱵᱟᱝ ᱫᱚ ᱥᱚᱱᱟ, ᱨᱩᱯᱟᱹ, ᱦᱤᱨᱟᱹ, ᱢᱩᱛᱤ᱾ ᱮᱱᱛᱮ ᱨᱮᱦᱚᱸ ᱡᱷᱟᱲᱠᱷᱚᱸᱰ ᱨᱮᱱ ᱫᱟᱫᱟ ᱛᱟᱠᱚ ᱠᱟᱞᱟᱝ ᱰᱚᱞᱟ᱾ ᱮᱱᱛᱮ ᱨᱮᱦᱚᱸ ᱡᱷᱟᱲᱠᱷᱚᱸᱰ ᱨᱮᱱ ᱫᱟᱫᱟ ᱛᱟᱠᱚ, ᱡᱟᱦᱟᱸᱭ ᱡᱷᱟᱲᱠᱷᱚᱸᱰ ᱨᱮᱱ ᱢᱩᱞ ᱵᱟᱥᱤ ᱠᱟᱱᱟ ᱵᱚᱱ, ᱡᱟᱦᱟᱸᱭ ᱡᱷᱟᱲᱠᱷᱚᱸᱰ ᱨᱮᱱᱟᱜ ᱢᱩᱞ ᱵᱷᱟᱥᱟ ᱠᱟᱱ ᱛᱟᱠᱚᱣᱟ, ᱩᱱᱠᱩ ᱦᱚᱸ ᱡᱩᱫᱤ ᱱᱚᱝᱠᱟ ᱡᱟᱦᱟᱱᱟᱜ ᱠᱚ ᱯᱨᱳᱜᱨᱟᱢ ᱫᱟ, ᱮᱱᱛᱮ ᱨᱮᱦᱚᱸ ᱠᱳᱱᱳ ᱯᱩᱞᱤᱥ ᱯᱨᱚᱥᱟᱥᱚᱱ ᱵᱟᱹᱱᱩᱜᱼᱟ᱾ ᱱᱤᱭᱟᱹ ᱡᱤᱱᱤᱥ ᱜᱮᱯᱮ ᱧᱮᱞᱟ, ᱦᱤᱱᱫᱩ ᱫᱷᱚᱨᱚᱢ ᱨᱮ ᱡᱩᱫᱤ ᱢᱤᱫᱴᱮᱱ ᱦᱚᱱᱩᱢᱟᱱ ᱢᱚᱱᱫᱤᱨ ᱨᱮ ᱯᱩᱡᱟᱹ ᱦᱩᱭᱩᱜᱼᱟ, ᱵᱟᱝ, ᱠᱚᱱᱟᱪ ᱠᱚᱱᱟᱪ ᱨᱮ ᱯᱩᱱᱭᱟ ᱠᱟᱛᱮ ᱯᱩᱞᱤᱥ ᱦᱚᱸᱠᱚ ᱛᱟᱦᱮᱱᱟ᱾ ᱱᱚᱣᱟ ᱠᱚ ᱡᱤᱱᱤᱥ ᱞᱟᱹᱜᱤᱫ ᱛᱮᱫᱚ ᱪᱮᱫ ᱪᱮᱠᱟ ᱦᱩᱭᱩᱜ ᱛᱟᱵᱚᱱᱟ? ᱟᱵᱚ ᱡᱩᱢᱤᱫᱚᱜ ᱦᱩᱭᱩᱜ ᱛᱟᱵᱚᱱᱟ, ᱟᱵᱚ ᱮᱠᱛᱟ ᱦᱩᱭᱩᱜ ᱛᱟᱵᱚᱱᱟ᱾ ᱢᱮᱱᱟᱯᱮ, ᱮᱠᱛᱟ ᱟᱨ ᱡᱩᱢᱤᱫ ᱫᱚ ᱪᱮᱫ ᱠᱟᱱᱟ? ᱮᱠᱛᱟ ᱟᱨ ᱡᱩᱢᱤᱫ ᱜᱮ ᱠᱟᱱᱟ ᱚᱞ ᱪᱤᱠᱤ᱾ ᱢᱮᱱᱟᱯᱮ ᱪᱮᱫ ᱞᱮᱠᱟᱛᱮ? ᱛᱚᱵᱮ ᱚᱱᱟ ᱫᱚ ᱵᱩᱡᱷᱟᱹᱣ ᱧᱚᱜ ᱯᱮ ᱛᱷᱚᱲᱟ᱾ ᱩᱲᱤᱥᱥᱟ ᱨᱮᱱ ᱦᱚᱲ ᱢᱮᱱᱟᱜ ᱵᱚᱱᱟ, ᱥᱟᱱᱛᱷᱟᱞᱤ ᱠᱚ ᱨᱚᱲᱮᱫ ᱛᱟᱦᱮᱱᱟ, ᱢᱮᱱᱠᱷᱟᱱ ᱠᱤᱪᱷᱩ ᱜᱟᱱ ᱠᱚ ᱚᱞᱮᱫ ᱛᱟᱦᱮᱱᱟ ᱪᱮᱫ ᱛᱮ? ᱳᱰᱤᱭᱟ ᱛᱮ᱾ ᱚᱱᱠᱟ ᱜᱮ ᱵᱟᱝᱜᱟᱞ ᱨᱮᱱ ᱦᱚᱲ ᱦᱮᱱᱟᱜ ᱠᱚᱣᱟ, ᱥᱟᱱᱛᱷᱟᱞᱤ ᱯᱩᱛᱷᱤ ᱠᱚ ᱚᱞ ᱟᱠᱟᱫᱟ ᱱᱤᱛ ᱦᱚᱸ ᱪᱮᱫ ᱵᱷᱟᱥᱟ ᱛᱮ? ᱵᱷᱟᱥᱟ ᱫᱚ ᱥᱟᱱᱛᱷᱟᱞᱤ ᱠᱟᱱᱟ ᱟᱨ ᱞᱤᱯᱤ ᱫᱚ ᱵᱟᱝᱞᱟ ᱠᱟᱱᱟ᱾ ᱚᱱᱠᱟ ᱜᱮ ᱟᱞᱮ ᱡᱷᱟᱲᱠᱷᱚᱸᱰ ᱨᱮ, ᱟᱞᱮ ᱫᱩᱢᱠᱟ ᱡᱮᱞᱟ ᱨᱮ ᱞᱟᱹᱭᱮᱫ ᱠᱟᱱᱟᱞᱮ ᱪᱮᱫ ᱞᱮᱠᱟ? ᱚᱞᱟᱹᱧ ᱵᱷᱟᱹᱭ ᱥᱟᱱᱛᱷᱟᱞᱤ ᱛᱮ᱾ ᱡᱟᱦᱟᱸᱭ ᱥᱟᱱᱛᱷᱟᱞᱤ ᱨᱮᱱ ᱯᱨᱚᱯᱷᱮᱥᱚᱨ ᱠᱚ ᱵᱤᱨᱳᱫᱷ ᱮᱫᱟ, ᱟᱯᱮ ᱢᱟᱛᱚ ᱥᱤᱫᱷᱟᱹ ᱯᱮ ᱵᱩᱡᱷᱟᱹᱣᱮᱫ ᱠᱟᱱ ᱜᱮᱭᱟ, ᱥᱟᱱᱛᱷᱟᱞᱤ ᱨᱮᱱ ᱯᱨᱚᱯᱷᱮᱥᱚᱨ ᱠᱟᱱᱟ ᱠᱚ᱾ ᱥᱟᱱᱛᱷᱟᱞᱤ ᱨᱮᱱ ᱯᱨᱚᱯᱷᱮᱥᱚᱨ ᱠᱟᱱᱟ ᱠᱚ, ᱥᱟᱱᱛᱷᱟᱞᱤ ᱨᱮᱱᱟᱜ ᱪᱤᱠᱤ ᱠᱚ ᱵᱤᱨᱳᱫᱷ ᱮᱫᱟ, ᱢᱟᱱᱮ ᱫᱚ ᱦᱩᱭᱩᱜ ᱠᱟᱱᱟ ᱪᱮᱫ ᱞᱮᱠᱟ? ᱡᱚᱡᱚ ᱫᱟᱨᱮ ᱨᱮᱱᱟᱜ ᱪᱚᱴ ᱱᱟᱠᱷᱟ ᱡᱚᱡᱚ ᱥᱮᱱᱟᱜ ᱫᱚᱠᱚ ᱢᱮᱱᱫᱟ, ᱡᱚᱡᱚ ᱫᱚᱞᱮ ᱡᱚᱢ ᱜᱮᱭᱟ ᱟᱨ ᱫᱟᱨᱮ ᱫᱚᱞᱮ ᱢᱟᱜᱟ᱾ ᱤᱧᱤᱧ ᱢᱮᱱᱮᱫ ᱛᱟᱦᱮᱱᱟ, ᱡᱮᱢᱚᱱ ᱫᱩᱢᱠᱟ ᱨᱮ ᱢᱮᱱᱟᱜ ᱞᱮᱭᱟ, ᱟᱞᱮ ᱞᱮ ᱢᱮᱱᱟ, ᱟᱞᱮ ᱫᱚ ᱫᱮᱣᱱᱟᱜᱽᱨᱤ ᱛᱮᱞᱮ ᱚᱞᱟ, ᱟᱞᱮ ᱫᱚ ᱨᱳᱢᱟᱱ ᱛᱮᱞᱮ ᱚᱞᱟ᱾ ᱛᱚᱵᱮ ᱧᱮᱞ ᱯᱮ, ᱥᱟᱱᱟᱢ ᱥᱟᱱᱛᱟᱞ ᱵᱚᱱ ᱦᱟᱹᱴᱤᱧ ᱮᱱᱟ᱾ ᱱᱚᱣᱟ ᱡᱤᱱᱤᱥ ᱜᱮ ᱢᱟ ᱦᱩᱫᱤᱥ ᱯᱮ, ᱢᱤᱫᱴᱮᱱ ᱯᱩᱛᱷᱤ ᱵᱚᱱ ᱚᱞᱟ, ᱡᱟᱦᱟᱱ ᱯᱩᱛᱷᱤ ᱜᱮ, ᱪᱟᱦᱮ ᱩᱲᱤᱥᱥᱟ ᱨᱮᱱ ᱠᱚ ᱚᱞ, ᱪᱟᱦᱮ ᱟᱥᱟᱢ ᱨᱮᱱ ᱠᱚ ᱚᱞ, ᱪᱟᱦᱮ ᱱᱮᱯᱟᱞ ᱨᱮᱱ ᱠᱚ ᱚᱞ, ᱪᱟᱦᱮ ᱥᱟᱱᱛᱟᱞ ᱯᱟᱨᱜᱟᱱᱟ ᱨᱮᱱ ᱠᱚ ᱚᱞ, ᱪᱟᱦᱮ ᱱᱚᱰᱮᱱ ᱠᱚ ᱚᱞ, ᱢᱮᱱᱠᱷᱟᱱ ᱪᱮᱫ ᱛᱮᱠᱚ ᱚᱞᱟ? ᱚᱞ ᱪᱤᱠᱤ ᱛᱮ᱾ ᱟᱨ ᱡᱟᱦᱟᱸ ᱦᱤᱞᱳᱜ ᱚᱞ ᱪᱤᱠᱤ ᱛᱮᱵᱚᱱ ᱚᱞᱟ, ᱪᱮᱠᱟ ᱵᱟᱵᱚᱱ ᱡᱩᱢᱤᱫ ᱮᱱᱟ? ᱤᱧ ᱠᱚ ᱞᱟᱹᱭᱟᱹᱧ ᱠᱟᱱᱟ, ᱢᱮᱱ ᱫᱟᱠᱚ, "ᱟᱢ ᱫᱚ ᱪᱮᱫ ᱞᱮᱠᱟᱱ ᱤᱭᱩᱴᱩᱵᱟᱨ ᱦᱳ, ᱡᱟᱦᱟᱸᱭ ᱫᱚ ᱦᱚᱲᱮᱢ ᱮᱜᱮᱨ ᱵᱟᱲᱟᱭᱮᱫ ᱠᱚᱣᱟ?" ᱢᱮᱱᱫᱟᱹᱧ, ᱮᱜᱮᱨ ᱨᱮᱱᱟᱜ ᱫᱚ ᱪᱮᱫ